ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱯᱷᱟᱭᱱᱟᱞᱤ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱦᱚᱞᱟ ᱜᱮ ᱢᱟᱱᱮ ᱥᱤᱴᱤ ᱨᱮᱱᱟᱜ ᱢᱮᱨᱤᱴ ᱞᱤᱥᱴ ᱚᱰᱚᱠ ᱠᱟᱱᱟ ᱟᱨ ᱵᱟᱝ ᱠᱚᱴᱚᱯ ᱦᱚᱸ ᱚᱰᱚᱠ ᱦᱩᱭ ᱠᱟᱱᱟ᱾ ᱛᱚ ᱚᱱᱟ ᱫᱚ ᱚᱱᱞᱤ ᱡᱮᱱᱟᱨᱮᱞ ᱥᱤᱴᱤ ᱠᱚ ᱞᱟᱹᱜᱤᱫ ᱚᱰᱚᱠ ᱠᱟᱱᱟ, ᱢᱮᱱᱠᱷᱟᱱ ᱥᱟᱱᱛᱟᱲ ᱥᱤᱴᱤ ᱞᱟᱹᱜᱤᱫ ᱫᱚ ᱵᱟᱭ ᱫᱮᱠᱷᱟᱣᱮᱫᱼᱟ᱾ ᱛᱚ ᱚᱱᱟ ᱪᱮᱫ ᱞᱮᱠᱟ ᱛᱮᱯᱮ ᱧᱮᱞ ᱫᱟᱲᱮᱭᱟᱜᱼᱟ ᱥᱮ ᱵᱟᱝ ᱛᱤᱥᱚᱜ ᱚᱰᱚᱠᱚᱜᱼᱟ, ᱛᱚ ᱚᱱᱟ ᱠᱚ ᱵᱟᱲᱟᱭ ᱞᱟᱹᱜᱤᱫ ᱛᱮᱠᱷᱟᱱ ᱫᱚ ᱱᱚᱣᱟ ᱵᱷᱤᱰᱤᱭᱳ ᱯᱩᱨᱟᱹ ᱠᱚᱢᱯᱞᱤᱴ ᱧᱮᱞ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱧᱮᱞᱟᱵᱚᱱ ᱪᱮᱫ ᱞᱮᱠᱟ ᱦᱩᱭ ᱠᱟᱱᱟ ᱟᱨ ᱡᱮᱱᱟᱨᱮᱞ ᱥᱤᱴ ᱨᱮ ᱪᱮᱫ ᱞᱮᱠᱟ ᱠᱚᱴᱚᱯ ᱠᱚ ᱪᱟᱞᱟᱣ ᱠᱟᱱᱟ, ᱚᱱᱟ ᱥᱟᱶᱛᱮ ᱢᱮᱨᱤᱴ ᱞᱤᱥᱴ ᱠᱚ ᱪᱮᱫ ᱞᱮᱠᱟ ᱯᱮ ᱰᱟᱣᱩᱱᱞᱳᱰ ᱫᱟᱲᱮᱭᱟᱜᱼᱟ ᱟᱨ ᱥᱟᱱᱛᱟᱲ ᱥᱤᱴᱤ ᱛᱤᱥᱚᱜ ᱚᱰᱚᱠᱚᱜ ᱠᱟᱱᱟ ᱥᱮ ᱚᱰᱚᱠ ᱦᱩᱭ ᱠᱟᱱᱟ, ᱚᱱᱟ ᱵᱚᱱ ᱧᱮᱞᱟ᱾ ᱛᱚ ᱡᱟᱣ ᱞᱮᱠᱟ ᱜᱮ ᱥᱟᱢᱥ ᱳᱰᱤᱥᱟ ᱥᱟᱨᱪ ᱛᱮ ᱯᱷᱟᱥᱴ ᱞᱤᱝᱠ ᱨᱮ ᱪᱟᱞᱟᱜ ᱛᱟᱵᱚᱱ ᱯᱮ᱾ ᱯᱷᱟᱥᱴ ᱞᱤᱝᱠ ᱨᱮ ᱪᱟᱞᱟᱣ ᱠᱟᱛᱮ ᱱᱚᱰᱮ ᱧᱮᱞ ᱯᱮ DLED᱾ DLED ᱪᱟᱞᱟᱣ ᱠᱟᱛᱮ ᱱᱚᱰᱮ ᱧᱮᱞ ᱯᱮ ᱵᱟᱨᱭᱟ ᱚᱯᱥᱚᱱ ᱚᱞᱨᱮᱰᱤ ᱞᱟᱭᱤᱵᱷ ᱟᱠᱟᱱᱟ, ᱡᱟᱦᱟᱸ ᱢᱮᱱᱟᱜᱼᱟ ᱢᱤᱫᱴᱟᱝ ᱥᱴᱮᱴ ᱣᱟᱭᱤᱰ ᱢᱮᱨᱤᱴ ᱞᱤᱥᱴ, ᱚᱱᱟ ᱢᱤᱫᱴᱟᱝ ᱢᱮᱱᱟᱜᱼᱟ, ᱤᱱᱟᱹ ᱯᱚᱨᱮ ᱥᱠᱳᱨ ᱠᱟᱨᱰ᱾ ᱚᱱᱟ ᱥᱠᱳᱨ ᱠᱟᱨᱰ ᱢᱟ ᱢᱟᱲᱟᱝ ᱵᱚᱱ ᱧᱮᱞ ᱞᱮᱜᱼᱟ ᱪᱮᱫ ᱞᱮᱠᱟ ᱟᱯᱮᱭᱟᱜ ᱥᱠᱳᱨ ᱠᱟᱨᱰ ᱯᱷᱟᱭᱱᱟᱞ ᱢᱟᱱᱮ ᱢᱟᱨᱠ ᱛᱤᱱᱟᱹᱜ ᱦᱮᱡ ᱟᱠᱟᱱᱟ ᱚᱱᱟ ᱯᱮ ᱧᱮᱞ ᱞᱮᱜᱼᱟ᱾ ᱟᱨ ᱱᱚᱣᱟ ᱱᱤᱛᱚᱜ ᱯᱮ ᱧᱮᱞ ᱫᱟᱲᱮᱭᱟᱜᱼᱟ ᱥᱴᱮᱴ ᱣᱟᱭᱤᱡᱽ ᱢᱮᱨᱤᱴ ᱞᱤᱥᱴ᱾ ᱛᱚ ᱚᱱᱟ ᱨᱮᱯᱮ ᱠᱞᱤᱠ ᱞᱮᱠᱷᱟᱱ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱠᱳᱴᱟ ᱮᱢ ᱛᱮ ᱦᱩᱭ ᱟᱯᱮᱭᱟ᱾ ᱠᱳᱴᱟ ᱨᱮ ᱱᱚᱰᱮ ᱧᱮᱞᱮᱜᱼᱟ ᱢᱟᱲᱟᱝ ᱫᱚ ᱩᱨᱫᱩ ᱠᱳᱴᱟ ᱟᱨ ᱛᱟᱢᱤᱞ ᱠᱳᱴᱟᱭ ᱫᱮᱠᱷᱟᱣᱮᱫ ᱛᱟᱦᱮᱸᱫ, ᱚᱱᱟ ᱥᱟᱶᱛᱮ ᱥᱴᱮᱴ ᱠᱳᱴᱟᱭ ᱫᱮᱠᱷᱟᱣᱮᱫ ᱛᱟᱦᱮᱸᱫ, ᱢᱮᱱᱠᱷᱟᱱ ᱚᱱᱟ ᱫᱚ ᱴᱮᱠᱱᱤᱠᱮᱞ ᱤᱥᱩ ᱠᱷᱟᱹᱛᱤᱨ ᱛᱮ ᱚᱱᱟ ᱫᱚ ᱚᱪᱚᱜ ᱠᱮᱜᱼᱟ ᱠᱚ ᱯᱟᱞᱮ, ᱵᱟᱝ ᱜᱟᱱ ᱞᱮᱱᱟ᱾ ᱟᱨ ᱱᱚᱰᱮ ᱟᱨ ᱢᱤᱫᱴᱟᱝ ᱦᱩᱱᱟᱹᱝ ᱫᱮᱠᱷᱟᱣ ᱠᱟᱛᱷᱟ, ᱥᱟᱱᱛᱟᱲᱤ ᱟᱨ ᱵᱟᱝᱠᱷᱟᱱ ᱚᱞᱪᱤᱠᱤ ᱠᱳᱴᱟ᱾ ᱛᱚ ᱱᱚᱰᱮ ᱵᱟᱝ ᱦᱮᱡ ᱟᱠᱟᱱᱟ ᱚᱱᱟ ᱫᱚ, ᱚᱱᱟ ᱫᱚ ᱞᱮᱴ ᱧᱚᱜᱚᱜᱼᱟ, ᱦᱚᱭᱛᱳ ᱛᱮᱦᱮᱧ ᱦᱚᱸ ᱟᱯᱰᱮᱴ ᱦᱩᱭ ᱫᱟᱲᱮᱭᱟᱜᱼᱟ ᱟᱨ ᱵᱟᱝᱠᱷᱟᱱ ᱫᱚ ᱥᱳᱢᱵᱟᱨ ᱠᱚᱥᱮᱱ ᱟᱯᱰᱮᱴ ᱦᱩᱭᱩᱜᱼᱟ᱾ ᱛᱚ ᱚᱱᱟ ᱱᱤᱭᱟᱹ ᱡᱟᱥᱴ ᱵᱚᱱ ᱧᱮᱞ ᱞᱮᱜᱮ ᱟᱵᱚ ᱥᱴᱮᱴ ᱠᱳᱴᱟ ᱨᱮᱱᱟᱜ ᱛᱤᱱᱟᱹᱜ ᱯᱷᱟᱥᱴ ᱥᱤᱞᱮᱠᱥᱚᱱ, ᱟᱨ ᱱᱚᱰᱮ ᱤᱱᱟᱹ ᱯᱚᱨᱮ ᱟᱯᱮᱭᱟᱜ ᱮᱯᱞᱤᱠᱮᱥᱚᱱ ᱱᱚᱢᱵᱚᱨ ᱮᱢ ᱠᱟᱛᱮ ᱡᱟᱦᱟᱸᱭ ᱮᱯᱞᱟᱭ ᱡᱚᱦᱚᱜ ᱚᱱᱟ ᱵᱟᱨᱠᱳᱰ ᱡᱟᱦᱟᱸ ᱨᱮ ᱛᱟᱦᱮᱸ ᱠᱚᱜᱼᱟ ᱥᱮ ᱚᱱᱟ ᱵᱟᱨᱠᱳᱰ ᱞᱟᱛᱟᱨ ᱨᱮ ᱚᱞ ᱠᱚᱜᱼᱟ, ᱵᱟᱝᱠᱷᱟᱱ ᱪᱮᱛᱟᱱ ᱨᱮ ᱚᱞ ᱠᱚᱜᱼᱟ, ᱚᱱᱟᱜᱮ ᱮᱯᱞᱤᱠᱮᱥᱚᱱ ᱱᱚᱢᱵᱚᱨ᱾ ᱚᱱᱟ ᱮᱱᱴᱨᱤ ᱠᱟᱛᱮ ᱚᱱᱟ ᱞᱟᱛᱟᱨ ᱨᱮ ᱢᱮᱱᱟᱜ ᱠᱮᱯᱪᱟ, ᱚᱱᱟ ᱠᱮᱯᱪᱟ ᱯᱷᱤᱞᱟᱯ ᱯᱮ ᱡᱟᱦᱟᱸ ᱞᱮᱠᱟ ᱚᱞ ᱟᱠᱟᱱᱟ᱾ ᱟᱨ ᱤᱱᱟᱹ ᱯᱚᱨᱮ ᱥᱳ ᱨᱮᱯᱮ ᱠᱞᱤᱠ ᱞᱮᱠᱷᱟᱱ ᱟᱯᱮᱭᱟᱜ ᱢᱮᱨᱤᱴ ᱞᱤᱥᱴ ᱚᱰᱚᱠᱚᱜᱼᱟ᱾ ᱛᱚ ᱱᱚᱣᱟ ᱦᱩᱭᱱᱟ ᱯᱨᱚᱥᱮᱥ᱾ ᱟᱨ ᱠᱚᱴᱚᱯ ᱠᱟᱹᱴᱤᱡ ᱵᱚᱱ ᱧᱮᱞ ᱧᱚᱜᱟ, ᱠᱚᱴᱚᱯ ᱛᱤᱱᱟᱹᱜ ᱪᱟᱞᱟᱣ ᱟᱠᱟᱱᱟ ᱚᱱᱟ ᱞᱟᱛᱟᱨ ᱥᱮᱱ ᱥᱠᱨᱚᱞ ᱰᱟᱣᱩᱱ ᱯᱮ᱾ ᱱᱚᱰᱮ ᱧᱮᱞ ᱯᱮ ᱠᱚᱴᱚᱯ ᱢᱟᱨᱠ, ᱠᱚᱴᱚᱯ ᱢᱟᱨᱠ ᱢᱮᱱᱟᱜᱼᱟ᱾ ᱥᱤᱡᱤᱱ ᱦᱩᱭᱩᱜ ᱠᱟᱱᱟ 2523, ᱠᱳᱴᱟ ᱦᱩᱭᱩᱜ ᱠᱟᱱᱟ, ᱧᱮᱞ ᱯᱮ ᱱᱚᱰᱮ ᱥᱟᱱᱛᱟᱲᱤ ᱦᱮᱱᱟᱜᱼᱟ, ᱠᱤᱱᱛᱩ ᱱᱚᱰᱮ ᱡᱮᱦᱮᱛᱩ ᱥᱟᱱᱛᱟᱲᱤ ᱟᱹᱣᱨᱤ ᱚᱰᱚᱠᱚᱜᱼᱟ ᱱᱤᱛ ᱫᱷᱟᱹᱵᱤᱡ ᱛᱮ, ᱟᱵᱚ ᱵᱚᱱ ᱧᱮᱞᱟ ᱥᱴᱮᱴ ᱠᱳᱴᱟ ᱜᱮ᱾ ᱥᱴᱮᱴ ᱠᱳᱴᱟ ᱨᱮᱵᱚᱱ ᱧᱮᱞᱟ ᱥᱴᱨᱤᱢ, ᱛᱟᱨᱯᱚᱨᱮ ᱟᱨᱴᱥ, ᱟᱨ ᱥᱮᱠᱥᱚᱱ ᱥᱤᱞᱮᱠᱥᱚᱱ ᱦᱩᱭᱩᱜ ᱠᱟᱱᱟ ᱯᱷᱟᱥᱴ 100᱾ ᱥᱳ ᱨᱮᱵᱚᱱ ᱧᱮᱞ ᱞᱮᱠᱷᱟᱱ ᱧᱮᱞ ᱫᱟᱲᱮᱭᱟᱜ ᱠᱟᱱᱟ ᱵᱚᱱ, ᱟᱵᱚ UR category ᱨᱮ ᱪᱟᱞᱟᱣ ᱞᱮᱱ ᱛᱟᱦᱮᱸᱫ 38.52, ᱟᱨ SC ᱨᱮ 33, ST ᱨᱮ 29, ᱟᱨ SEBC ᱨᱮ 37.04᱾ ᱛᱚ ᱱᱚᱜᱼᱚ ᱱᱚᱝᱠᱟ ᱪᱟᱞᱟᱣ ᱠᱟᱱᱟ᱾ ᱛᱚ ᱟᱯᱮ ᱚᱱᱟ ᱚᱱᱩᱥᱟᱨ ᱟᱱᱫᱟᱡᱽ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱟᱵᱚ ᱥᱟᱱᱛᱟᱲ ᱛᱮ ᱡᱟᱦᱟᱸ ᱯᱮ CT ᱯᱮ ᱮᱯᱞᱟᱭ ᱟᱠᱟᱫ ᱛᱟᱵᱚᱱᱟ ᱟᱨ ᱵᱟᱝᱠᱷᱟᱱ ᱚᱞᱪᱤᱠᱤ ᱛᱮ CT ᱯᱮ ᱮᱯᱞᱟᱭ ᱟᱠᱟᱫ ᱛᱟᱵᱚᱱᱟ, ᱛᱚ ᱱᱚᱰᱮ ᱡᱮᱦᱮᱛᱩ ST ᱨᱮ ᱦᱮᱱᱟᱜᱼᱟ 29, ᱢᱮᱱᱫᱚ 29 ᱢᱟ ᱱᱟᱦᱟᱜ ᱵᱟᱝ ᱪᱟᱞᱟᱜᱼᱟ, ᱵᱟᱲᱟᱭ ᱠᱚᱨᱟ ᱠᱟᱛᱷᱟ᱾ ᱛᱚ ᱱᱤᱦᱟᱹᱛᱤ ᱟᱯᱮ ᱡᱩᱫᱤ 22 ᱯᱞᱟᱥ ᱯᱮ ᱫᱚᱦᱚ ᱠᱟᱜᱼᱟ, 22 ᱯᱞᱟᱥ ᱡᱩᱫᱤ ᱯᱮ ᱫᱚᱦᱚ ᱠᱟᱜᱼᱟ, ᱯᱩᱨᱟᱹ 100% ᱥᱤᱭᱳᱨ ᱤᱧ ᱢᱮᱛᱟ ᱯᱮ ᱠᱟᱱᱟ, ᱟᱯᱮ ᱯᱮ ᱥᱤᱞᱮᱠᱥᱚᱱᱚᱜᱼᱟ᱾ ᱢᱟᱱᱮ ᱟᱨᱴᱥ ᱨᱮᱱᱟᱜ ᱠᱟᱛᱷᱟᱧ ᱞᱟᱹᱭᱟ᱾ ᱡᱩᱫᱤ ᱥᱟᱭᱮᱱᱥ ᱯᱮ ᱫᱚᱦᱚ ᱠᱟᱜ ᱠᱷᱟᱱ ᱢᱟ ᱱᱤᱦᱟᱹᱛᱤ 19 ᱯᱞᱟᱥ ᱡᱩᱫᱤ ᱯᱮ ᱫᱚᱦᱚ ᱟᱠᱟᱫ ᱠᱷᱟᱱ ᱥᱟᱭᱮᱱᱥ ᱨᱮ ᱟᱯᱮ ᱯᱮ ᱧᱟᱢ ᱫᱟᱲᱮᱭᱟᱜᱼᱟ᱾ ᱛᱚ ᱚᱱᱟ ᱫᱚ ᱛᱤᱥᱚᱜ ᱱᱟᱦᱟᱜ ᱚᱰᱚᱠᱚᱜᱼᱟ, ᱚᱱᱟᱧ ᱞᱟᱹᱭ ᱫᱚᱦᱚ ᱟᱯᱮᱭᱟ᱾ ᱛᱚ ᱱᱚᱰᱮ ᱡᱟᱥᱴ ᱱᱤᱛᱚᱜ ᱠᱳᱴᱟ ᱨᱮ ᱥᱟᱱᱛᱟᱲᱤ ᱪᱟᱞᱟᱣ ᱠᱟᱛᱮᱧ ᱫᱮᱠᱷᱟᱣ ᱟᱯᱮ ᱠᱟᱱᱟ, ᱥᱟᱱᱛᱟᱲᱤ ᱚᱞᱪᱤᱠᱤ ᱟᱨᱴᱥ ᱯᱷᱟᱥᱴ ᱥᱤᱞᱮᱠᱥᱚᱱ, ᱡᱮᱦᱮᱛᱩ ᱱᱳ ᱨᱮᱠᱚᱨᱰ ᱯᱷᱟᱣᱩᱱᱰ ᱚᱞᱮᱜᱼᱟ, ᱟᱹᱣᱨᱤ ᱚᱰᱚᱠᱚᱜᱼᱟ᱾ ᱚᱱᱟ ᱪᱮᱫᱟᱜ ᱥᱮ ᱚᱱᱟ ᱫᱚ ᱠᱟᱹᱴᱤᱡ ᱴᱟᱭᱤᱢ ᱴᱮᱵᱩᱞ ᱞᱟᱜᱟᱜ ᱠᱟᱱᱟ, ᱪᱮᱫᱟᱜ ᱥᱮ ᱱᱩᱠᱩ ᱱᱟᱦᱟᱜ ᱛᱤᱱᱟᱹᱜ ᱢᱮᱨᱤᱴ ᱞᱤᱥᱴ ᱨᱮᱠᱚ ᱦᱤᱡᱩᱜᱼᱟ, ᱵᱟᱝᱠᱷᱟᱱ ᱫᱚ ᱠᱚᱴ ᱚᱯᱷ ᱨᱮ ᱛᱤᱱᱟᱹᱜ ᱠᱚ ᱪᱟᱞᱟᱜᱼᱟ᱾ ᱛᱚ ᱱᱩᱠᱩᱣᱟᱜ ᱢᱤᱫᱴᱟᱝ 100 ᱡᱚᱱᱤᱭᱟ ᱠᱚᱴ ᱚᱯᱷ ᱠᱚ ᱚᱰᱚᱠᱟ᱾ ᱛᱚ ᱩᱱᱠᱩ 100 ᱡᱚᱱ ᱡᱟᱦᱟᱸ ᱢᱮᱨᱤᱴ ᱞᱤᱥᱴ ᱠᱚ ᱚᱰᱚᱠ ᱛᱟᱠᱚᱣᱟ, ᱩᱱᱠᱩ ᱜᱮ ᱟᱵᱚ ᱰᱟᱭᱮᱴ, ᱡᱟᱦᱟᱸ ᱢᱚᱭᱩᱨᱵᱷᱚᱸᱡᱽ ᱰᱟᱭᱮᱴ ᱵᱟᱨᱤᱯᱚᱫᱟ ᱨᱮᱠᱚ ᱦᱚᱦᱚ ᱟᱠᱚᱣᱟ᱾ ᱚᱱᱟ ᱫᱚ ᱯᱟᱨ ᱤᱱᱰᱤᱵᱷᱤᱡᱩᱣᱟᱞᱤ ᱟᱯᱮᱭᱟᱜ ᱢᱳᱵᱟᱭᱤᱞ ᱨᱮ ᱢᱮᱥᱮᱡᱽ ᱪᱟᱞᱟᱜᱼᱟ, ᱛᱤᱥᱚᱜ ᱱᱟᱦᱟᱜ ᱛᱤᱱᱟᱹᱜ ᱴᱟᱭᱤᱢ ᱨᱮ, ᱚᱠᱟ ᱰᱮᱴ ᱨᱮ, ᱪᱮᱫ ᱠᱚ ᱰᱚᱠᱩᱢᱮᱱᱴ ᱤᱫᱤ ᱠᱟᱛᱮ ᱯᱮ ᱪᱟᱞᱟᱜᱼᱟ᱾ ᱛᱚ ᱚᱱᱟ ᱠᱚ ᱦᱟᱸᱜ ᱠᱚᱢᱯᱞᱤᱴ ᱰᱤᱴᱮᱞᱥ ᱟᱯᱮ ᱢᱮᱥᱮᱡᱽ ᱢᱟᱫᱽᱫᱷᱚᱢ ᱛᱮᱯᱮ ᱧᱟᱢᱟ, ᱟᱨ ᱵᱟᱝᱠᱷᱟᱱ ᱫᱚ ᱢᱮᱞ ᱢᱟᱫᱽᱫᱷᱚᱢ ᱛᱮᱦᱚᱸ ᱯᱮ ᱧᱟᱢᱟ᱾ ᱛᱚ ᱱᱚᱣᱟ ᱫᱚ ᱱᱚᱝᱠᱟ ᱚᱱᱞᱟᱭᱤᱱ ᱨᱮᱫᱚ ᱵᱟᱝ ᱯᱟᱵᱽᱞᱤᱥᱚᱜᱼᱟ ᱡᱮ ᱛᱤᱥᱚᱜ ᱚᱠᱚᱭᱟᱜ ᱢᱮᱱᱟᱜᱼᱟ᱾ ᱛᱚ ᱟᱯᱮ ᱫᱚ ᱤᱱᱰᱤᱵᱷᱤᱡᱩᱣᱟᱞᱤ ᱟᱯᱮᱭᱟᱜ ᱢᱳᱵᱟᱭᱤᱞ ᱨᱮ ᱢᱮᱥᱮᱡᱽ ᱪᱟᱞᱟᱜᱼᱟ᱾ ᱛᱚ ᱚᱱᱟ ᱠᱷᱟᱹᱛᱤᱨ ᱢᱳᱵᱟᱭᱤᱞ ᱠᱚ ᱨᱤᱪᱟᱨᱡᱽ ᱠᱟᱛᱮ ᱫᱚᱦᱚ ᱠᱟᱜ ᱛᱟᱵᱚᱱ ᱯᱮ, ᱟᱨ ᱵᱟᱝᱠᱷᱟᱱ ᱫᱚ ᱥᱩᱭᱤᱪ ᱚᱯᱷ ᱠᱟᱛᱮ ᱦᱚᱸ ᱟᱞᱚᱯᱮ ᱫᱚᱦᱚᱭᱟ, ᱵᱟᱯᱮ ᱵᱩᱡᱷᱟᱹᱣ ᱫᱟᱲᱮᱭᱟᱜᱼᱟ᱾ ᱛᱚ ᱢᱤᱫ ᱫᱷᱟᱣ ᱯᱮ ᱯᱟᱨᱚᱢ ᱟᱠᱟᱱᱟ ᱢᱮᱱᱠᱷᱟᱱ ᱫᱚ ᱟᱨ ᱵᱟᱯᱮ ᱧᱟᱢᱟ ᱪᱟᱱᱥ ᱫᱚ, ᱚᱣᱟᱱ ᱴᱟᱭᱤᱢ ᱪᱟᱱᱥ ᱱᱚᱣᱟ ᱫᱚ᱾ ᱛᱚ ᱤᱱᱟᱹ ᱛᱟᱭᱚᱢ ᱠᱟᱛᱷᱟ ᱛᱟᱦᱮᱱᱟ ᱡᱮ ᱟᱵᱚ ᱥᱟᱱᱛᱟᱲ ᱛᱮᱫᱚ ᱛᱤᱥ ᱚᱰᱚᱠᱚᱜᱼᱟ? ᱥᱟᱱᱛᱟᱲ ᱛᱮ ᱚᱰᱚᱠ ᱞᱟᱹᱜᱤᱫ ᱫᱚ ᱴᱟᱭᱤᱢ, ᱡᱮᱦᱮᱛᱩ ᱴᱟᱭᱤᱢ ᱴᱮᱵᱩᱞ ᱞᱟᱜᱟᱜ ᱠᱟᱱᱟ, ᱟᱨ ᱩᱱᱤ ᱢᱟᱰᱟᱢ ᱥᱟᱞᱟᱜ ᱤᱧ ᱠᱟᱛᱷᱟ ᱞᱮᱱ ᱛᱟᱦᱮᱸᱫ ᱡᱮ ᱟᱹᱰᱤ ᱠᱷᱩᱵ ᱡᱚᱞᱫᱤ ᱜᱮ ᱱᱟᱦᱟᱜ ᱚᱰᱚᱠᱚᱜᱼᱟ, ᱢᱤᱫ ᱫᱷᱟᱣ ᱨᱮ ᱚᱰᱚᱠᱚᱜᱼᱟ, ᱤᱱᱟᱹ ᱦᱤᱞᱳᱜ ᱜᱮ ᱡᱷᱚᱛᱚ ᱦᱚᱲᱟᱜ ᱢᱮᱥᱮᱡᱽ ᱪᱟᱞᱟᱜᱼᱟ ᱡᱮ ᱚᱠᱟ ᱦᱤᱞᱳᱜᱟᱜ ᱚᱠᱚᱭᱟᱜ ᱢᱮᱱᱟᱜᱼᱟ᱾ ᱛᱚ ᱨᱮᱰᱤ ᱨᱮ ᱛᱟᱦᱮᱱ ᱯᱮ᱾ ᱟᱨ ᱚᱱᱟ ᱞᱟᱹᱜᱤᱫ ᱛᱮᱠᱷᱟᱱ ᱢᱟ ᱱᱟᱦᱟᱜ ᱟᱹᱞᱤᱧ ᱵᱷᱤᱰᱤᱭᱳ ᱞᱤᱧ ᱟᱹᱜᱩᱭᱮᱫᱼᱟ ᱡᱮ ᱚᱱᱟ ᱥᱤᱞᱟᱵᱟᱥ ᱣᱟᱭᱤᱡᱽ ᱡᱟᱦᱟᱸ ᱟᱯᱮ ᱥᱠᱤᱞ ᱴᱮᱥᱴ ᱨᱮᱱᱟᱜ ᱥᱤᱞᱟᱵᱟᱥ ᱡᱟᱦᱟᱸ ᱢᱮᱱᱟᱜᱼᱟ, ᱚᱱᱟ ᱨᱮᱱᱟᱜ ᱥᱤᱞᱟᱵᱟᱥ ᱵᱮᱥ ᱠᱟᱛᱮ ᱢᱤᱫᱴᱟᱝ ᱵᱷᱤᱰᱤᱭᱳ ᱞᱤᱧ ᱟᱹᱜᱩᱭᱮᱫᱼᱟ, ᱫᱷᱤᱱᱟᱹᱝ ᱠᱷᱟᱱ ᱜᱮ ᱟᱯᱞᱳᱰ ᱟᱹᱞᱤᱧ ᱱᱟᱦᱟᱜ᱾ ᱚᱱᱟ ᱨᱮᱰᱤ ᱨᱮ ᱛᱟᱦᱮᱱ ᱯᱮ ᱟᱨ ᱚᱱᱟ ᱧᱮᱞ ᱯᱮ ᱯᱩᱨᱟᱹ ᱪᱮᱫ ᱞᱮᱠᱟ ᱨᱮ ᱟᱯᱮ ᱯᱮ ᱥᱠᱳᱨᱟ, ᱢᱮᱱᱫᱚ ᱟᱯᱮ ᱯᱮ ᱠᱳᱣᱟᱞᱤᱯᱷᱟᱭᱟ᱾ ᱤᱧ ᱚᱱᱟ ᱜᱮᱨᱮᱱᱴᱤᱧ ᱮᱢᱟ ᱯᱮ ᱠᱟᱱᱟ, ᱠᱤᱱᱛᱩ ᱚᱱᱟ ᱵᱷᱤᱰᱤᱭᱳ ᱧᱮᱞ ᱛᱮ ᱦᱩᱭ ᱟᱯᱮᱭᱟ ᱟᱨ ᱛᱟᱺᱜᱤ ᱛᱟᱲᱟᱜ ᱛᱮ ᱦᱩᱭ ᱟᱯᱮᱭᱟ᱾ ᱛᱚ ᱴᱷᱤᱠ ᱜᱮᱭᱟ, ᱟᱨ ᱚᱱᱟ ᱥᱟᱶᱛᱮ ᱟᱨ ᱢᱤᱫᱴᱟᱝ ᱠᱩᱠᱞᱤ ᱛᱟᱦᱮᱸ ᱠᱟᱱᱟ ᱡᱮ ᱫᱟᱫᱟ ᱛᱤᱥᱚᱜ ᱱᱟᱦᱟᱜ ᱥᱠᱤᱞ ᱴᱮᱥᱴ ᱦᱩᱭᱩᱜᱼᱟ, ᱟᱨ ᱵᱟᱝᱠᱷᱟᱱ ᱫᱚ ᱡᱩᱫᱤ ᱦᱚᱸ ᱟᱞᱮ ᱞᱮ ᱥᱤᱞᱮᱠᱥᱚᱱ ᱮᱱᱟ ᱮᱸᱰᱮ ᱪᱟᱞᱟᱣ ᱠᱟᱛᱮ, ᱛᱚ ᱪᱮᱫ ᱰᱚᱠᱩᱢᱮᱱᱴ ᱠᱚᱞᱮ ᱤᱫᱤ ᱛᱚᱨᱟᱭᱟ ᱥᱮ ᱟᱨ ᱪᱮᱫ ᱠᱚᱠᱚ ᱠᱩᱞᱤ ᱞᱮᱭᱟ? ᱛᱚ ᱱᱚᱝᱠᱟᱱ ᱠᱟᱛᱷᱟ ᱦᱩᱭᱩᱜ ᱠᱟᱱ ᱛᱟᱦᱮᱸᱫ᱾ ᱛᱚ ᱱᱚᱣᱟ ᱫᱚ ᱥᱟᱫᱷᱟᱨᱚᱱ ᱠᱟᱛᱷᱟ, ᱟᱯᱮ ᱟᱫᱷᱟᱨ ᱠᱟᱨᱰ ᱢᱟ ᱱᱤᱦᱟᱹᱛ ᱯᱮ ᱤᱫᱤ ᱛᱚᱨᱟᱭᱟ, ᱟᱨ ᱯᱷᱳᱴᱳ, ᱛᱟᱨᱯᱚᱨᱮ ᱤᱱᱟᱹ ᱯᱚᱨᱮ ᱥᱟᱨᱴᱤᱯᱷᱤᱠᱮᱴ ᱠᱚ ᱤᱫᱤ ᱛᱚᱨᱟ ᱠᱟᱜ ᱯᱮ᱾ ᱤᱱᱟᱹ ᱯᱚᱨᱮ ᱟᱨ ᱡᱟᱦᱟᱸ ᱯᱮ ᱮᱯᱞᱟᱭ ᱠᱟᱜᱼᱟ ᱠᱮᱯ, ᱦᱮᱸ, ᱚᱱᱟ ᱤᱱᱴᱤᱢᱮᱥᱚᱱ ᱢᱤᱫᱴᱟᱝ ᱦᱤᱡᱩᱜᱼᱟ, ᱤᱱᱴᱤᱢᱮᱥᱚᱱ ᱯᱮ ᱰᱟᱣᱩᱱᱞᱳᱰ ᱫᱟᱲᱮᱭᱟᱜᱼᱟ, ᱤᱱᱴᱤᱢᱮᱥᱚᱱ ᱤᱫᱤ ᱠᱟᱛᱮ ᱯᱮ ᱪᱟᱞᱟᱜᱼᱟ᱾ ᱟᱨ ᱚᱱᱟ ᱥᱟᱶᱛᱮ ᱚᱱᱮ ᱛᱤᱱ ᱡᱚᱦᱚᱜ ᱮᱯᱞᱟᱭ ᱞᱮᱫ ᱛᱟᱦᱮᱱ ᱯᱮ ᱚᱱᱟ ᱥᱤᱴᱤ, ᱩᱱ ᱡᱚᱦᱚᱜ ᱢᱤᱫᱴᱟᱝ ᱠᱮᱯ ᱢᱮᱱᱟᱜᱼᱟ, ᱠᱚᱢᱚᱱ ᱮᱯᱞᱤᱠᱮᱥᱚᱱ ᱯᱷᱚᱨᱢ, ᱚᱱᱟ ᱦᱚᱸ ᱤᱫᱤ ᱠᱟᱛᱮ ᱯᱮ ᱪᱟᱞᱟᱜᱼᱟ᱾ ᱚᱱᱟ ᱤᱫᱤ ᱠᱟᱛᱮ ᱟᱯᱮ ᱚᱸᱰᱮ ᱥᱟᱵᱢᱤᱴ ᱛᱮ ᱦᱩᱭ ᱟᱯᱮᱭᱟ᱾ ᱟᱨ ᱡᱮᱨᱚᱠᱥ ᱡᱷᱚᱛᱚ ᱤᱫᱤ ᱠᱟᱛᱮ ᱪᱟᱞᱟᱜ ᱯᱮ᱾ ᱡᱮᱨᱚᱠᱥ ᱡᱩᱫᱤ ᱵᱟᱯᱮ ᱤᱫᱤ ᱛᱚᱨᱟᱭᱟ, ᱮᱱᱠᱷᱟᱱ ᱵᱟᱭ ᱪᱟᱱᱥ ᱤᱱ ᱠᱮᱥ ᱠᱚ ᱠᱚᱠᱚᱭᱟ, ᱮᱱᱠᱷᱟᱱ ᱩᱱ ᱡᱚᱦᱚᱜ ᱵᱟᱯᱮ ᱮᱢ ᱫᱟᱲᱮᱭᱟᱜᱼᱟ᱾ ᱛᱚ ᱚᱱᱟ ᱠᱷᱟᱹᱛᱤᱨ ᱟᱯᱮ ᱡᱮᱨᱚᱠᱥ, ᱡᱷᱚᱛᱚ ᱰᱚᱠᱩᱢᱮᱱᱴᱟᱜ ᱡᱮᱨᱚᱠᱥ ᱤᱫᱤ ᱠᱟᱜ ᱯᱮ, ᱟᱨ ᱡᱷᱚᱛᱚ ᱚᱨᱤᱡᱤᱱᱟᱞ ᱠᱚᱯᱤ ᱤᱫᱤ ᱠᱟᱜ ᱯᱮ, ᱟᱭᱳᱼᱵᱟᱵᱟᱣᱟᱜ ᱦᱚᱸ ᱤᱫᱤ ᱠᱟᱜ ᱯᱮ, ᱯᱟᱥᱵᱩᱠ ᱠᱚᱦᱚᱸ ᱤᱫᱤ ᱠᱟᱜ ᱯᱮ᱾ ᱛᱚ ᱱᱚᱝᱠᱟ ᱡᱷᱚᱛᱚᱣᱟᱜ ᱡᱤᱱᱤᱥ ᱤᱫᱤ ᱠᱟᱛᱮ ᱪᱟᱞᱟᱜ ᱯᱮ᱾ ᱮᱱᱠᱷᱟᱱ ᱫᱚ ᱡᱮᱢᱛᱤ ᱚᱸᱰᱮ ᱪᱟᱞᱟᱣ ᱠᱟᱛᱮ ᱦᱟᱱᱟ ᱵᱟᱹᱪᱩᱜᱼᱟ, ᱱᱚᱣᱟ ᱵᱟᱹᱪᱩᱜᱼᱟ, ᱚᱱᱟ ᱴᱮᱱᱥᱚᱱ ᱟᱞᱚᱯᱮ ᱤᱫᱤᱭᱟ, ᱪᱮᱫᱟᱜ ᱥᱮ ᱯᱩᱨᱟᱹ ᱵᱤᱱᱫᱟᱥ ᱨᱮ ᱪᱟᱞᱟᱜ ᱯᱮ ᱟᱨ ᱯᱩᱨᱟᱹ ᱠᱳᱣᱟᱞᱤᱯᱷᱟᱭ ᱠᱟᱛᱮ ᱦᱤᱡᱩᱜ ᱯᱮ᱾ ᱟᱞᱚᱯᱮ ᱵᱷᱟᱵᱮ ᱡᱮ ᱤᱧ ᱫᱟᱲᱮᱭᱟᱜᱼᱟ ᱥᱮ ᱵᱟᱝ᱾ ᱛᱚ ᱚᱱᱟ ᱡᱩᱫᱤ ᱢᱚᱱᱮᱨᱮ ᱢᱤᱫᱴᱟᱝ ᱦᱩᱫᱤᱥ ᱦᱮᱡ ᱮᱱᱟ, ᱢᱮᱱᱠᱷᱟᱱ ᱫᱚ ᱚᱴᱳᱢᱮᱴᱤᱠᱞᱤ ᱟᱢ ᱰᱤᱥᱠᱳᱣᱟᱞᱤᱯᱷᱟᱭᱚᱜᱼᱟ᱾ ᱛᱚ ᱟᱢ ᱡᱩᱫᱤᱢ ᱥᱚᱵ ᱵᱮᱲᱮᱢ ᱴᱨᱟᱭᱟ ᱥᱮ ᱢᱮᱱᱴᱟᱞᱤ ᱡᱩᱫᱤ ᱯᱷᱤᱡᱤᱠᱟᱞᱤᱢ ᱯᱨᱤᱯᱮᱭᱟᱨᱚᱜᱼᱟ, ᱮᱱᱠᱷᱟᱱ ᱫᱚ ᱚᱴᱳᱢᱮᱴᱤᱠᱞᱤ ᱱᱤᱦᱟᱹᱛᱤ ᱟᱢ ᱚᱱᱟᱨᱮ ᱟᱢᱟᱜ ᱢᱟᱭᱤᱱᱰ ᱱᱤᱦᱟᱹᱛᱤ ᱦᱮᱞᱯ ᱢᱮᱭᱟ ᱟᱢ ᱠᱳᱣᱟᱞᱤᱯᱷᱟᱭ ᱞᱟᱹᱜᱤᱫ᱾ ᱛᱚ ᱴᱷᱤᱠ ᱜᱮᱭᱟ, ᱟᱨ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ ᱟᱹᱰᱤ ᱞᱚᱜᱚᱱ ᱫᱷᱤᱱᱟᱹᱝ ᱠᱷᱟᱱ ᱜᱮ᱾ ᱟᱨ ᱚᱱᱟ ᱞᱟᱹᱜᱤᱫ ᱛᱟᱺᱜᱤ ᱛᱟᱲᱟᱜ ᱛᱟᱦᱮᱱ ᱯᱮ᱾ ᱱᱚᱣᱟ ᱵᱷᱤᱰᱤᱭᱳ ᱱᱤᱱᱟᱹᱜ ᱜᱮᱞᱤᱧ ᱵᱮᱱᱟᱣᱮᱫᱼᱟ, ᱢᱮᱱᱠᱷᱟᱱ ᱡᱚᱦᱟᱨ ᱜᱮ᱾